उन लोगों ने बीड़ा उठाया और उसमें जगत गुरु नरेंद्राचार्य जी ने पूरे देश भर में अभी तक लाखों लोगों को, लाखों परिवारों को जो है, हिंदू धर्म में वापसी की है। ᱥᱟᱱᱟᱢ ᱠᱚ ᱡᱤᱥᱩ ᱢᱟᱨᱟᱝ, ᱡᱤᱥᱩᱭ ᱢᱮᱛᱟᱢ ᱠᱟᱱ ᱭᱩᱴᱩᱵᱽ ᱪᱮᱱᱮᱞ ᱠᱚ ᱟᱯᱮ ᱥᱟᱱᱟᱢ ᱠᱚ ᱟᱛᱟᱝ ᱫᱟᱨᱟᱢ ᱢᱮᱱᱟᱜᱼᱟ᱾ ᱛᱮᱦᱮᱧ ᱫᱚ ᱟᱯᱮ ᱠᱚ ᱛᱟᱞᱟᱨᱮ ᱟᱨᱦᱚᱸ ᱢᱤᱫᱴᱮᱡ ᱵᱷᱤᱰᱤᱭᱳ ᱥᱟᱯᱲᱟᱣ ᱠᱟᱛᱮᱧ ᱦᱮᱡ ᱠᱟᱱᱟ᱾ ᱛᱚ ᱚᱱᱟ ᱫᱚ ᱟᱵᱚ ᱵᱚᱱ ᱵᱟᱰᱟᱭ ᱠᱟᱜ ᱜᱮᱭᱟ, ᱪᱟᱞᱟᱣ ᱫᱤᱱ ᱠᱷᱚᱱ ᱱᱤᱛ ᱦᱟᱹᱵᱤᱡ ᱛᱮ ᱧᱮᱞᱚᱜᱚᱜ ᱠᱟᱱᱟ ᱟᱨ ᱪᱮᱫ ᱟᱵᱚ ᱤᱥᱟᱹᱭ ᱦᱚᱲ ᱠᱚ ᱛᱟᱞᱟᱨᱮ ᱯᱩᱨᱟᱹ ᱨᱚᱰᱚᱡ ᱠᱚᱪᱞᱚᱱ ᱦᱩᱭᱩᱜ ᱠᱟᱱᱟ᱾ ᱟᱨ ᱚᱱᱟ ᱫᱚ ᱪᱮᱫ ᱞᱮᱠᱟᱛᱮ? ᱮᱱᱛᱮ ᱟᱵᱚ ᱵᱚᱱ ᱧᱮᱞ ᱞᱮᱠᱷᱟᱡ ᱡᱟᱹᱥᱛᱤ ᱠᱟᱭᱛᱮ ᱩᱱᱠᱩ ᱥᱚᱱᱟᱛᱚᱱ ᱫᱷᱚᱨᱚᱢ ᱨᱮᱱ ᱡᱟᱹᱥᱛᱤ ᱠᱟᱭᱛᱮ ᱤᱥᱟᱹᱭ ᱫᱷᱚᱨᱚᱢ ᱠᱚ ᱴᱟᱨᱜᱮᱴᱮᱫ ᱠᱟᱱᱟ᱾ ᱟᱨ ᱚᱱᱟ ᱫᱚ ᱪᱮᱫ ᱞᱮᱠᱟᱛᱮ? ᱟᱵᱚ ᱵᱚᱱ ᱵᱟᱰᱟᱭ ᱟᱠᱟᱫ ᱜᱮᱭᱟ, ᱚᱠᱚᱭ ᱫᱚ ᱡᱳᱛᱤ ᱥᱚᱨᱢᱟ ᱥᱮ ᱢᱤᱢᱤᱫ ᱞᱤᱰᱟᱨ ᱢᱮᱱᱟᱜ ᱠᱚᱣᱟ, ᱚᱠᱚᱭ ᱫᱚ ᱦᱟᱸᱜ ᱥᱚᱱᱟᱛᱚᱱ ᱫᱷᱚᱨᱚᱢ ᱨᱮᱱ, ᱛᱚ ᱩᱱᱠᱩ ᱢᱮᱱᱟᱜ ᱠᱚᱣᱟ, ᱩᱱᱠᱩ ᱪᱮᱫ ᱠᱚ ᱪᱮᱠᱟᱭᱮᱫ ᱠᱟᱱᱟ? ᱛᱚ ᱩᱱᱠᱩ ᱫᱚ ᱱᱤᱭᱟᱹ ᱠᱚ ᱪᱮᱠᱟᱭᱮᱫ ᱠᱟᱱᱟ, ᱡᱟᱛᱮ ᱩᱱᱠᱩ ᱡᱟᱦᱟᱸ ᱠᱚ ᱤᱥᱟᱹᱭᱮᱫ ᱠᱟᱱ, ᱩᱱᱠᱩ ᱟᱵᱚᱣᱟᱜ ᱫᱷᱚᱨᱚᱢ ᱛᱮᱵᱚᱱ ᱨᱩᱣᱟᱹᱲ ᱟᱹᱜᱩ ᱠᱚᱣᱟ᱾ ᱛᱚ ᱚᱱᱮ ᱚᱱᱠᱟ ᱞᱮᱠᱟᱜᱮ ᱧᱮᱞᱚᱜᱚᱜ ᱠᱟᱱᱟ ᱢᱤᱫ ᱡᱟᱭᱜᱟ ᱨᱮ, ᱟᱨ ᱚᱱᱟ ᱫᱚ ᱠᱟᱱᱟ ᱪᱷᱚᱛᱤᱥᱜᱚᱲ᱾ ᱛᱚ ᱪᱷᱚᱛᱤᱥᱜᱚᱲ ᱨᱮ 250 ᱜᱷᱟᱨᱚᱸᱡᱽ ᱠᱚ ᱜᱷᱟᱨ ᱣᱟᱯᱥᱤ ᱠᱮᱫ ᱠᱚᱣᱟ, ᱢᱟᱱᱮ ᱨᱩᱣᱟᱹᱲ ᱠᱮᱫ ᱠᱚᱣᱟ ᱠᱚ᱾ ᱟᱨ ᱚᱱᱟ ᱨᱮᱱ ᱞᱤᱰ ᱠᱚᱫᱚ ᱢᱮᱱᱟᱜ ᱠᱚᱣᱟ᱾ ᱟᱨ ᱡᱟᱦᱟᱸ ᱠᱚ ᱪᱮᱠᱟᱭᱮᱫ ᱠᱟᱱ, ᱱᱚᱣᱟ ᱫᱚ ᱱᱚᱣᱟ ᱟᱫᱷᱟᱨ ᱛᱮᱠᱚ ᱪᱮᱠᱟ ᱠᱟᱱᱟ, ᱪᱮᱫᱟᱜ ᱡᱮ ᱩᱱᱠᱩ ᱡᱟᱦᱟᱸ ᱠᱚ ᱨᱚᱲ ᱦᱚᱪᱚᱭᱮᱫ ᱠᱟᱱ, ᱮᱱᱛᱮ ᱱᱩᱠᱩ ᱫᱚ ᱡᱟᱱᱟᱢ ᱦᱤᱱᱫᱩ ᱠᱟᱱᱟ ᱠᱚ ᱢᱮᱱᱛᱮ ᱱᱤᱭᱟᱹ ᱠᱚ ᱫᱟᱹᱵᱤᱭᱮᱫ ᱠᱟᱱᱟ ᱥᱮ ᱱᱤᱭᱟᱹ ᱠᱚ ᱨᱚᱲ ᱦᱚᱪᱚᱭᱮᱫ ᱠᱟᱱᱟ᱾ ᱛᱚ ᱱᱤᱭᱟᱹ ᱠᱚ ᱵᱟᱵᱚᱛ ᱨᱮ ᱟᱯᱮ ᱠᱚ ᱛᱟᱞᱟᱨᱮ ᱱᱚᱝᱠᱟᱱᱟᱜ ᱠᱟᱱ ᱜᱮᱭᱟ ᱛᱮᱦᱮᱧᱟᱜ ᱵᱷᱤᱰᱤᱭᱳ ᱫᱚ, ᱡᱟᱦᱟᱸ ᱛᱤᱱᱟᱹᱜ ᱟᱯᱮ ᱯᱮ ᱧᱮᱞ ᱫᱟᱲᱮᱭᱟᱜ ᱠᱟᱱ᱾ ᱛᱚ ᱛᱮᱦᱮᱧᱟᱜ ᱵᱷᱤᱰᱤᱭᱳ ᱨᱮ ᱡᱟᱦᱟᱸ ᱛᱤᱱᱟᱹᱜ ᱵᱚᱱ ᱜᱟᱯᱟᱞᱢᱟᱨᱟᱣ ᱠᱟᱱ, ᱛᱚ ᱵᱩᱡᱷᱟᱹᱣ ᱫᱟᱲᱮᱭᱟᱜᱼᱟ ᱥᱮᱵᱚᱱ ᱪᱮᱫ ᱫᱟᱲᱮᱭᱟᱜᱼᱟ ᱥᱮᱵᱚᱱ ᱵᱟᱰᱟᱭ ᱩᱨᱩᱢ ᱫᱟᱲᱮᱭᱟᱜᱼᱟ ᱟᱵᱚ ᱠᱚ ᱛᱟᱞᱟᱨᱮ ᱪᱮᱫ ᱞᱮᱠᱟᱱᱟᱜ ᱦᱩᱭᱩᱜ ᱠᱟᱱᱟ ᱢᱮᱱᱛᱮ᱾ ᱟᱨ ᱚᱱᱟ ᱫᱚ ᱟᱵᱚ ᱵᱚᱱ ᱧᱮᱞ ᱤᱫᱤ ᱞᱮᱠᱷᱟᱡ ᱵᱟᱝ ᱫᱚ ᱤᱥᱟᱹᱭ ᱫᱷᱚᱨᱚᱢ ᱴᱟᱨᱜᱮᱴ ᱠᱟᱛᱮ ᱜᱮ ᱡᱟᱦᱟᱱᱟᱜ ᱦᱩᱭᱩᱜ ᱠᱟᱱᱟ ᱟᱨ ᱪᱮᱫ, ᱡᱚᱛᱚ ᱫᱷᱚᱨᱚᱢ ᱨᱮᱱ ᱜᱮ ᱡᱟᱹᱥᱛᱤ ᱠᱟᱭᱛᱮ ᱤᱥᱟᱹᱭ ᱫᱷᱚᱨᱚᱢ ᱟᱹᱰᱤ ᱟᱸᱴ ᱠᱚ ᱱᱤᱥᱲᱟᱹᱣᱟ᱾ ᱟᱨ ᱚᱱᱟ ᱫᱚ ᱪᱮᱫ ᱞᱮᱠᱟᱛᱮ ᱟᱵᱚ ᱵᱚᱱ ᱧᱮᱞ ᱞᱮᱠᱷᱟᱡ ᱡᱟᱹᱥᱛᱤ ᱠᱟᱭᱛᱮ ᱟᱨᱦᱚᱸ ᱩᱱᱠᱩ ᱥᱚᱱᱟᱛᱚᱱ ᱫᱷᱚᱨᱚᱢ ᱨᱮᱱ ᱜᱮ ᱩᱱᱠᱩ ᱫᱚ ᱡᱟᱹᱥᱛᱤ ᱠᱟᱭᱛᱮ ᱤᱥᱟᱹᱭ ᱫᱷᱚᱨᱚᱢ ᱠᱚ ᱱᱤᱥᱲᱟᱹᱣᱟ᱾ ᱟᱵᱚ ᱵᱚᱱ ᱧᱮᱞ ᱠᱟᱜ ᱜᱮᱭᱟ ᱡᱟᱭᱜᱟ ᱡᱟᱭᱜᱟ ᱨᱮ, ᱚᱠᱟ ᱡᱟᱭᱜᱟ ᱠᱚᱨᱮ ᱥᱩᱞᱩᱠ ᱢᱮᱱᱟᱜᱼᱟ, ᱛᱚ ᱚᱱᱟ ᱡᱟᱭᱜᱟ ᱠᱚᱨᱮ ᱱᱩᱠᱩ ᱫᱚ ᱪᱮᱫ ᱠᱚ ᱪᱮᱠᱟᱭᱮᱫ ᱠᱟᱱᱟ? ᱪᱟᱨᱪ ᱨᱮᱠᱚ ᱵᱚᱞᱚᱜ ᱠᱟᱱᱟ, ᱯᱨᱟᱨᱛᱷᱚᱱᱟ ᱥᱚᱵᱷᱟ ᱠᱚᱨᱮ ᱪᱮᱫ ᱠᱚ ᱪᱮᱠᱟᱭᱮᱫ ᱠᱟᱱᱟ, ᱛᱚ ᱩᱱᱠᱩ ᱫᱚ ᱦᱟᱱᱟ ᱱᱚᱣᱟ ᱠᱟᱛᱷᱟ ᱠᱚ ᱡᱟᱱᱟᱢᱮᱫ ᱠᱟᱱᱟ᱾ ᱟᱨ ᱵᱚᱱ ᱵᱟᱲᱟᱭ ᱜᱮᱭᱟ ᱪᱟᱞᱟᱣ ᱫᱤᱱ ᱨᱮ ᱮᱱᱛᱮ ᱟᱵᱚ ᱵᱚᱱ ᱧᱮᱞ ᱠᱟᱜ ᱜᱮᱭᱟ, ᱮᱱᱛᱮ ᱱᱚᱰᱮ ᱠᱚ ᱨᱚᱲ ᱠᱟᱫᱟ ᱥᱮ ᱚᱱᱟ ᱜᱤᱨᱡᱟᱹ ᱨᱮᱦᱚᱸ ᱠᱚ ᱨᱚᱲ ᱦᱚᱪᱚ ᱟᱠᱟᱫ ᱠᱚᱣᱟ, ᱦᱟᱨᱤᱨᱟᱢ ᱦᱟᱨᱤᱨᱟᱢ ᱥᱮ ᱨᱟᱢ ᱨᱟᱢ ᱵᱟᱵᱚᱫ ᱨᱮᱭᱟᱜ ᱠᱚ ᱨᱚᱲ ᱦᱚᱪᱚ ᱠᱟᱫᱟ᱾ ᱟᱨ ᱱᱚᱝᱠᱟ ᱜᱮ ᱟᱵᱚ ᱵᱚᱱ ᱧᱮᱞ ᱤᱫᱤ ᱞᱮᱠᱷᱟᱡ ᱚᱱᱮ ᱚᱱᱠᱟᱱᱟᱜ ᱜᱮ ᱟᱭᱢᱟ ᱨᱚᱠᱚᱢ ᱧᱮᱞᱚᱜᱚᱜ ᱠᱟᱱᱟ᱾ ᱟᱨ ᱱᱚᱛᱮ ᱵᱚᱱ ᱧᱮᱞ ᱞᱮᱠᱷᱟᱡ ᱪᱟᱨᱪ ᱠᱚᱦᱚᱸ ᱟᱹᱰᱤ ᱜᱟᱱ ᱠᱚ ᱱᱚᱥᱴᱚ ᱠᱟᱫᱟ ᱥᱮ ᱚᱱᱟ ᱵᱩᱞᱰᱳᱡᱟᱨ ᱛᱮᱠᱚ ᱨᱟᱹᱯᱩᱫ ᱫᱟᱝ ᱫᱟᱥᱮᱨ ᱠᱟᱫᱟ᱾ ᱛᱚ ᱚᱱᱮ ᱚᱱᱠᱟ ᱵᱚᱱ ᱧᱮᱞ ᱫᱟᱲᱮᱭᱟᱜ ᱠᱟᱱᱟ᱾ ᱛᱚ ᱛᱚ ᱴᱷᱤᱠ ᱜᱮᱭᱟ, ᱱᱚᱣᱟ ᱵᱷᱤᱰᱤᱭᱳ ᱟᱯᱮ ᱠᱚ ᱛᱟᱞᱟᱨᱮᱧ ᱟᱹᱜᱩ ᱟᱠᱟᱫᱟ, ᱡᱟᱛᱮ ᱱᱚᱣᱟ ᱵᱚᱱ ᱧᱮᱞᱟ ᱟᱨ ᱱᱚᱣᱟ ᱧᱮᱞ ᱠᱟᱛᱮ ᱟᱵᱚ ᱵᱚᱱ ᱵᱩᱡᱷᱟᱹᱣ ᱢᱟ, ᱮᱱᱛᱮ ᱟᱵᱚ ᱠᱚ ᱛᱟᱞᱟᱨᱮ ᱥᱟᱹᱨᱤᱜᱮ ᱱᱤᱛᱚᱜ ᱫᱚ ᱢᱩᱪᱟᱹᱫ ᱡᱩᱜᱽ, ᱢᱩᱪᱟᱹᱫ ᱡᱩᱜᱽ, ᱢᱟᱱᱮ ᱟᱵᱚ ᱵᱚᱱ ᱵᱟᱲᱟᱭ ᱫᱟᱲᱮᱭᱟᱜ ᱠᱟᱱᱟ, ᱮᱱᱛᱮ ᱱᱤᱛᱚᱜ ᱟᱵᱚ ᱨᱩᱣᱟᱹᱲ ᱠᱚ ᱜᱚᱴᱟᱭᱮᱫᱟ᱾ ᱡᱮᱞᱮᱠᱟᱛᱮ ᱟᱵᱚ ᱵᱚᱞᱮ ᱵᱚᱱ ᱦᱤᱱᱫᱩ ᱠᱟᱱᱟ, ᱚᱱᱟ ᱥᱮᱫ ᱞᱮᱠᱟᱛᱮ ᱟᱵᱚ ᱨᱩᱣᱟᱹᱲ ᱵᱚᱱ ᱠᱚ ᱜᱚᱴᱟᱭᱮᱫ ᱠᱟᱱᱟ᱾ ᱟᱫᱚ ᱤᱧ ᱢᱟᱧ ᱞᱟᱹᱭ ᱜᱮ, ᱢᱮᱱᱠᱷᱟᱱ ᱦᱮᱸ ᱠᱟᱱᱟ ᱥᱮ ᱵᱟᱝ ᱠᱟᱱᱟ, ᱚᱱᱟ ᱫᱚ ᱟᱯᱮ ᱯᱮ ᱢᱮᱱᱟ᱾ ᱱᱩᱭ ᱚᱠᱟᱭ ᱨᱚᱲᱮᱫ ᱠᱟᱱ ᱱᱚᱣᱟ ᱠᱟᱛᱷᱟ ᱥᱟᱹᱨᱤᱭᱟ ᱥᱮ ᱵᱟᱝ ᱥᱟᱹᱨᱤᱭᱟ, ᱠᱷᱟᱹᱞᱤ ᱯᱟᱥᱮᱡ ᱢᱚᱪᱟ ᱠᱟᱛᱷᱟ ᱛᱮ ᱞᱟᱹᱭᱮᱫ ᱠᱟᱱ᱾ ᱛᱚ ᱚᱱᱠᱟᱱᱟᱜ ᱫᱚ ᱵᱟᱝ ᱠᱟᱱᱟ᱾ ᱤᱧ ᱡᱟᱦᱟᱸᱧ ᱞᱟᱹᱞᱟᱹᱭ ᱠᱟᱱ, ᱱᱚᱣᱟ ᱫᱚ ᱢᱤᱫ ᱡᱟᱭᱜᱟ ᱨᱮ ᱜᱷᱚᱴᱚᱱᱟ ᱦᱩᱭ ᱠᱟᱱᱟ᱾ ᱟᱨ ᱚᱱᱟ ᱫᱚ ᱚᱠᱟ ᱡᱟᱭᱜᱟ ᱨᱮ ᱠᱟᱱᱟ? ᱛᱚ ᱚᱱᱟ ᱫᱚ ᱪᱷᱚᱛᱤᱥᱜᱚᱲ᱾ ᱛᱚ 1 ᱵᱚᱪᱷᱚᱨ ᱟᱫᱷᱟ, 1 ᱵᱚᱪᱷᱚᱨ ᱟᱫᱷᱟ ᱠᱚ ᱤᱥᱟᱹᱭ ᱞᱮᱱᱟ, ᱢᱟᱱᱮ 1 ᱵᱚᱪᱷᱚᱨ ᱢᱟᱱᱮ 1.5 ᱥᱟᱞ ᱠᱚ ᱤᱥᱟᱹᱭ ᱞᱮᱱᱟ᱾ ᱟᱨ ᱩᱱᱠᱩ ᱪᱮᱫ ᱠᱚ ᱪᱤᱠᱟ ᱠᱮᱫ ᱠᱚᱣᱟ? ᱴᱟᱨᱜᱮᱴ ᱛᱟᱦᱮᱸ ᱠᱟᱱᱟ 310 ᱜᱷᱟᱨᱚᱸᱡᱽ, ᱢᱮᱱᱠᱷᱟᱱ 310 ᱜᱷᱟᱨᱚᱸᱡᱽ ᱢᱩᱫᱽ ᱨᱮ 250 ᱜᱷᱟᱨᱚᱸᱡᱽ ᱨᱮᱱ ᱠᱚ ᱨᱩᱣᱟᱹᱲ ᱠᱮᱫ ᱠᱚᱣᱟ᱾ ᱟᱫᱚᱢ ᱠᱚᱠᱚ ᱞᱟᱹᱭ ᱠᱟᱱᱟ 240, ᱟᱫᱚ ᱦᱩᱭ ᱫᱟᱲᱮᱭᱟᱜᱼᱟ ᱢᱟᱱᱮ 240 ᱠᱷᱚᱱ 250 ᱦᱟᱹᱵᱤᱡ, ᱚᱱᱟ ᱟᱥᱯᱟᱥ ᱨᱮ ᱥᱮ ᱚᱱᱟ ᱵᱤᱪ ᱨᱮ ᱱᱩᱠᱩ ᱠᱚ ᱨᱩᱣᱟᱹᱲ ᱟᱠᱟᱫ ᱠᱚᱣᱟ᱾ ᱟᱫᱚ ᱚᱱᱟ ᱵᱷᱤᱰᱤᱭᱳ ᱟᱯᱮ ᱠᱚ ᱛᱟᱞᱟᱨᱤᱧ ᱥᱚᱫᱚᱨᱮᱫ ᱠᱟᱱᱟ, ᱡᱟᱛᱮ ᱱᱚᱣᱟ ᱵᱷᱤᱰᱤᱭᱳ ᱵᱚᱱ ᱧᱮᱞ ᱢᱟ᱾ ᱟᱫᱚ ᱱᱤᱭᱟᱹ ᱵᱷᱤᱰᱤᱭᱳ ᱧᱮᱞ ᱞᱟᱦᱟᱨᱮ ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ, ᱡᱟᱛᱮ ᱱᱤᱭᱟᱹ ᱵᱷᱤᱰᱤᱭᱳ ᱟᱞᱚᱯᱮ ᱥᱠᱤᱯᱟ, ᱟᱨ ᱯᱮ ᱥᱠᱤᱯ ᱡᱟᱦᱟᱸ ᱞᱮᱠᱟ ᱵᱟᱝ ᱜᱮᱯᱮ ᱵᱩᱡᱷᱟᱹᱣ ᱫᱟᱲᱮᱭᱟᱜᱼᱟ᱾ ᱟᱫᱚ ᱟᱯᱮ ᱴᱷᱮᱱ ᱱᱤᱭᱟᱹ ᱜᱮ ᱱᱮᱦᱚᱨ ᱛᱟᱦᱮᱱ ᱠᱟᱱᱟ, ᱡᱟᱛᱮ ᱵᱤᱱᱟᱹ ᱥᱠᱤᱯ ᱠᱟᱛᱮ ᱵᱚᱱ ᱧᱮᱞ ᱢᱟ᱾ ᱟᱫᱚ ᱵᱷᱤᱰᱤᱭᱳ ᱵᱟᱝ ᱫᱮᱨᱤ ᱠᱟᱛᱮ ᱫᱮᱞᱟ ᱚᱱᱟ ᱵᱷᱤᱰᱤᱭᱳ ᱵᱚᱱ ᱧᱮᱞ ᱯᱟᱦᱟᱞ ᱠᱟᱜ ᱞᱮᱜᱮ᱾ राजधानी रायपुर से आपको दिखाते हैं, जहां 250 परिवारों की घर वापसी हो रही है। ईसाई धर्म से ये घर वापसी कर रहे हैं। स्वामी नरेंद्राचार्य और प्रबल प्रताप सिंह इनकी घर वापसी करा रहे हैं। आईबीसी 24 ये तस्वीरें एक्सक्लूसिव आपको दिखा रहा है। दही हांडी मैदान गुढ़ियारी में इनकी घर वापसी हो रही है। तो तस्वीरें आपकी टीवी स्क्रीन पर है। 250 परिवार ये बताया जा रहा है, जिनकी घर वापसी यहाँ पर कराई जा रही है। देखिए, 250 की संख्या में परिवार हैं, उससे ज़्यादा परिवार हैं जो पूरे प्रदेश भर से आए हैं, जो आज घर वापसी कर रहे हैं और वैदिक मंत्रोच्चार के साथ इनकी घर वापसी कराई जा रही है। मंत्रोच्चार के साथ साथ यहाँ पर उनके पैर धुला के ही घर वापसी की जा रही है। स्वामी नरेंद्राचार्य जी यहाँ पर हैं। पहले भी हमने किया था, 320 लोगों के परिवार में ले लिया था। आज भी कार्यक्रम है और खुद महाराज जी ये कार्यक्रम में पधारे हैं और उनके जो पिताजी ने कार्य किया, वही कार्य वो आगे ले रहे हैं। और वो आज खुद ये लोगों के पाँव धोकर, ये मेरी प्रजा है, उन्होंने जो गलती की थी, उनका गलती का एहसास उनका हो गया है, तो उनको मैं माफ़ करवा के उनको स्वाभिमान से हमारे धर्म में ले रहे हैं। इसी कारण अभी ये विधि चालू है। आप बताइए, कहाँ के रहने वाले हैं और कौन सा धर्म अपना लिए थे आपने? ग्राम खड़गांव का हूँ, मोहला मानपुर जिला पड़ता है छत्तीसगढ़। और कुछ दिन के लिए वो यीशु मसीह के प्रेयर में 1.5 साल तक जाता रहा, 1.5 साल पहले, उससे वापस आ गए मैं। तो अभी आप घर वापसी कर रहे हैं, सनातन धर्म में वापसी हो रही है आपकी, क्या कुछ कहेंगे आप? नहीं, वापसी आ गया वो। मतलब आपको प्रायश्चित है अपनी गलती का आपको? हाँ, प्रायश्चित है, ज़्यादा नहीं, 1.5 साल के लिए गया था। 240 धर्मांतरित किए गए लोगों की घर वापसी कराने का सौभाग्य प्राप्त हो रहा है। पूजनीय रामानंदाचार्य महाराज जी के आशीर्वाद से, उनके दिशा निर्देश से इस पावन मंच पर जो भटक गए थे, जो अपने परिवारों से दूर किए गए, सेवा के नाम पे सौदा एक बहुत बड़ा षड्यंत्र है। इस सात समंदर पार से षड्यंत्रकारी शक्तियां हमारे लोगों का धर्मांतरण कर रही है और ये बहुत ही अच्छा अवसर है कि महाराज जी के आशीर्वाद से इस पावन मंच में मैं स्वयं, जो मेरे पिताजी स्वर्गीय दिलीप सिंह जूदेव जी करते थे, पैर पखार करके, सम्मान दे करके अपने लोगों को पुनः उनके पूर्वजों से, सनातनी पूर्वजों से जोड़ने का काम मुझे महाराज के आशीर्वाद से करने का मौका मिल रहा है। हिंदू बचेंगे तभी देश आगे बढ़ेगा, क्योंकि सनातन ही मजबूत भारत की नींव रखेगा। देखिए, यहाँ पर साफ जैसा प्रबल प्रताप जी ने बताया कि पैर पखार के, ये जो वो लोग हैं मोहला मानपुर से, ये हैं जो कन्वर्ट हो गए थे और अब ये वैदिक मंत्रोच्चार की तस्वीर हमने दिखाई। और एक विधि ये भी होती है कि पैर धुलाकर इनका घर वापसी यानी सनातन धर्म में वापसी कराई जाती है। तो ये यहाँ पर देख सकते हैं तस्वीरों में, साफ एक्सक्लूसिव तस्वीरें और एक प्रकार से लगातार जिस प्रकार से यह अभियान चल रहा है। हमारे साथ सच्चिदानंद उपासने जी भी हैं, उनसे भी बातचीत करते हैं। ये लगातार आप लोग लगे हुए हैं कि जो कन्वर्शन हो गए हैं किसी कारणवश, भूलवश, उनको घर वापसी कराई जा रही है। जी, देखिए, निश्चित रूप से जगत गुरु नरेंद्राचार्य महाराज जी जब से छत्तीसगढ़ की धरा पर आए हैं, जब से यहाँ छत्तीसगढ़ में आपने ये कार्यक्रम प्रारंभ किया है। इसके पहले भी बीटीआई मैदान में जब जनवरी में महाराज जी आए थे, उस समय 320 परिवारों का हमने घर वापसी कराई थी। और ये निरंतर चलने वाला अभियान जो है, आज उसी कड़ी में ये लगभग 350 परिवार जो है यहाँ पर घर वापसी कर रहे हैं। एक जो विदेशी ताकतियाँ छत्तीसगढ़ को निशाना बनाकर छत्तीसगढ़ की हिंदू धर्म पर डाका डालने का कुत्सित प्रयास कर रहे हैं, उनको विदेशों से पैसा आ रहा है, ऐसे समय में ऐसी ताकतें जो है उनको नेस्तनाबूद करने के लिए हिंदू धर्म के जो हमारे साधु संत हैं, उन लोगों ने ये बीड़ा उठाया और उसमें जगत गुरु नरेंद्राचार्य जी ने पूरे देश भर में अभी तक लाखों लोगों को, लाखों परिवारों को जो है हिंदू धर्म में वापसी की है। ᱛᱚ ᱚᱠᱟ ᱵᱚᱱ ᱧᱮᱞ ᱠᱮᱫ, ᱱᱚᱣᱟ ᱫᱚ ᱥᱟᱹᱨᱤ ᱜᱮᱭᱟ ᱟᱨ ᱚᱱᱟ ᱫᱚ ᱦᱩᱭ ᱠᱟᱱᱟ ᱪᱷᱚᱛᱤᱥᱜᱚᱲ ᱮᱨᱤᱭᱟ ᱨᱮᱜᱮ᱾ ᱛᱚ ᱡᱟᱦᱟᱸ ᱦᱩᱭ ᱠᱟᱱᱟ, ᱚᱱᱟ ᱫᱚ ᱟᱹᱰᱤ ᱤᱭᱟᱹ ᱞᱮᱠᱟᱛᱮ ᱦᱩᱭ ᱠᱟᱱᱟ᱾ ᱛᱚ ᱚᱱᱟ ᱵᱚᱱ ᱧᱮᱞ ᱞᱮᱠᱷᱟᱡ, ᱛᱚ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ, ᱱᱚᱣᱟ ᱫᱚ ᱟᱹᱰᱤ ᱵᱚᱛᱚᱨ ᱨᱮᱱᱟᱜ ᱠᱟᱱᱟ᱾ ᱛᱚ ᱢᱟᱱᱮ ᱪᱮᱫ ᱞᱮᱠᱟᱛᱮ? ᱛᱚ ᱱᱚᱰᱮ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱮᱱᱛᱮ ᱡᱟᱦᱟᱸ ᱱᱩᱠᱩ ᱠᱚ ᱤᱥᱟᱹᱭ ᱠᱟᱱ ᱛᱟᱦᱮᱸ ᱠᱟᱱᱟ, ᱮᱱᱛᱮ ᱱᱩᱠᱩ ᱫᱚ ᱦᱤᱱᱫᱩ ᱫᱷᱚᱨᱚᱢ ᱨᱮ ᱡᱟᱱᱟᱢ ᱟᱠᱟᱱ ᱦᱚᱲ ᱠᱚ ᱛᱟᱦᱮᱸ ᱠᱟᱱᱟ, ᱚᱱᱠᱟ ᱠᱚ ᱞᱟᱹᱭᱟ᱾ ᱞᱟᱹᱭ ᱢᱟ ᱟᱭᱢᱟ ᱨᱚᱠᱚᱢ ᱞᱮᱠᱟᱛᱮ ᱠᱚ ᱞᱟᱹᱭᱟ᱾ ᱟᱫᱚᱢ ᱠᱚᱠᱚ ᱞᱟᱹᱭᱟ ᱵᱮᱫᱤᱱ ᱫᱷᱚᱨᱚᱢ ᱥᱮᱫ ᱞᱮᱠᱟᱛᱮ, ᱟᱫᱚᱢ ᱠᱚᱠᱚ ᱞᱟᱹᱭᱟ ᱥᱟᱨᱱᱟ ᱫᱷᱚᱨᱚᱢ ᱥᱮᱫ ᱞᱮᱠᱟᱛᱮ, ᱟᱨ ᱟᱫᱚᱢ ᱠᱚᱠᱚ ᱞᱟᱹᱭᱟ ᱥᱟᱹᱨᱤ ᱫᱷᱚᱨᱚᱢ ᱥᱮᱫ ᱞᱮᱠᱟ ᱛᱮᱜᱮ᱾ ᱡᱟᱦᱟᱸᱴᱟᱜ ᱫᱷᱚᱨᱚᱢ ᱜᱮ, ᱢᱤᱢᱤᱫ ᱜᱚᱴᱮᱡ ᱫᱷᱚᱨᱚᱢ ᱫᱚ ᱵᱚᱞᱮ ᱟᱢ ᱚᱠᱟᱴᱟᱜ ᱫᱷᱚᱨᱚᱢ ᱨᱮᱱ ᱠᱟᱱᱟᱢ, ᱚᱱᱟ ᱫᱷᱚᱨᱚᱢ ᱨᱮᱭᱟᱜ ᱞᱮᱠᱟᱛᱮ ᱟᱢ ᱫᱚᱢ ᱞᱟᱹᱭ ᱜᱮᱭᱟ᱾ ᱢᱮᱱᱠᱷᱟᱱ ᱱᱩᱠᱩ ᱦᱚᱲ ᱦᱚᱸ ᱥᱮ ᱱᱩᱠᱩ ᱥᱚᱱᱟᱛᱚᱱ ᱫᱷᱚᱨᱚᱢ ᱨᱮᱱ ᱦᱚᱸ ᱚᱱᱟ ᱜᱮᱠᱚ ᱞᱟᱹᱭᱮᱫ ᱠᱟᱱᱟ᱾ ᱮᱱᱛᱮ ᱱᱩᱠᱩ ᱫᱚ ᱦᱤᱱᱫᱩ ᱠᱚ ᱛᱟᱦᱮᱸ ᱠᱟᱱᱟ, ᱡᱟᱱᱟᱢ ᱦᱤᱱᱫᱩ ᱠᱟᱱᱟ ᱠᱚ, ᱟᱨ ᱩᱱᱠᱩ ᱨᱮᱱ ᱵᱟᱯ ᱫᱟᱫᱟ ᱛᱟᱠᱚ ᱦᱚᱸᱠᱚ ᱦᱤᱱᱫᱩ ᱠᱟᱱᱟ᱾ ᱟᱨ ᱱᱩᱠᱩ ᱦᱤᱱᱫᱩ ᱫᱷᱚᱨᱚᱢ ᱨᱮ ᱛᱟᱦᱮᱸ ᱠᱟᱛᱮ ᱱᱩᱠᱩ ᱫᱚ ᱞᱚᱵᱽ ᱞᱟᱞᱚᱪ ᱴᱟᱠᱟ ᱯᱚᱭᱥᱟ ᱮᱢ ᱠᱟᱛᱮ ᱥᱮ ᱩᱱᱠᱩ ᱠᱚ ᱠᱚᱱᱵᱷᱟᱨᱴ ᱦᱚᱪᱚ ᱟᱠᱟᱫ ᱠᱚᱣᱟ ᱟᱨ ᱤᱥᱟᱹᱭ ᱨᱮᱠᱚ ᱤᱫᱤ ᱟᱠᱟᱫ ᱠᱚᱣᱟ᱾ ᱚᱱᱮ ᱚᱱᱠᱟ ᱞᱮᱠᱟ ᱛᱮᱜᱮ ᱩᱱᱠᱩ ᱫᱚᱠᱚ ᱤᱥᱟᱹᱭ ᱠᱟᱱᱟ᱾ ᱟᱫᱚ ᱩᱱᱠᱩ ᱨᱩᱣᱟᱹᱲ ᱠᱚ ᱞᱟᱹᱜᱤᱫ ᱢᱤᱢᱤᱫ ᱜᱚᱴᱮᱡ ᱯᱞᱟᱱ ᱥᱟᱡᱟᱣ ᱠᱟᱛᱮ ᱱᱩᱠᱩ ᱫᱚ ᱪᱮᱫ ᱠᱚ ᱪᱤᱠᱟᱹᱭᱮᱫ ᱠᱟᱱᱟ, ᱩᱱᱠᱩ ᱠᱚ ᱨᱩᱣᱟᱹᱲ ᱠᱮᱫ ᱠᱚᱣᱟ᱾ ᱟᱨ ᱩᱱᱠᱩ ᱯᱩᱨᱟᱹ ᱚᱸᱰᱮ ᱯᱩᱨᱟᱹ ᱯᱩᱡᱟᱹ ᱯᱟᱴ ᱠᱚ ᱪᱟᱞᱟᱜ ᱠᱟᱱᱟ, ᱥᱮ ᱚᱸᱰᱮ ᱠᱚ ᱯᱩᱡᱟᱹᱭᱮᱫ ᱠᱟᱱᱟ, ᱥᱮ ᱟᱵᱚ ᱵᱚᱱ ᱧᱮᱞ ᱫᱟᱲᱮᱭᱟᱜ ᱠᱟᱱᱟ ᱡᱟᱦᱟᱸ ᱚᱸᱰᱮ ᱦᱩᱭᱩᱜ ᱠᱟᱱᱟ, ᱟᱹᱰᱤ ᱢᱟᱨᱟᱝ ᱡᱟᱭᱜᱟ ᱠᱟᱱᱟ ᱟᱨ ᱪᱮᱫ᱾ ᱛᱚ ᱚᱸᱰᱮ ᱫᱚ ᱩᱱᱠᱩ ᱞᱟᱹᱜᱤᱫ ᱠᱟᱱᱟ, ᱡᱟᱦᱟᱸ ᱫᱚ ᱩᱱᱠᱩ 250 ᱯᱚᱨᱤᱵᱟᱨ ᱜᱷᱟᱨᱚᱸᱡᱽ ᱨᱮᱱ ᱚᱸᱰᱮ ᱠᱚ ᱦᱟᱹᱡᱤᱨ ᱠᱟᱱᱟ, ᱥᱮ ᱯᱩᱨᱟᱹ ᱚᱸᱰᱮᱱ ᱠᱚ ᱛᱤᱱᱟᱹᱜ ᱠᱟᱱᱟ ᱠᱚ ᱦᱟᱸᱜ, ᱥᱚᱱᱟᱛᱚᱱ ᱫᱷᱚᱨᱚᱢ ᱨᱮᱱ ᱱᱮᱛᱟ ᱠᱚ ᱠᱟᱱᱟ ᱠᱚ᱾ ᱛᱚ ᱩᱱᱠᱩ ᱦᱚᱸᱠᱚ ᱦᱟᱹᱡᱤᱨ ᱠᱟᱱᱟ, ᱯᱩᱨᱟᱹ ᱚᱸᱰᱮ ᱠᱚ ᱡᱟᱸᱜᱟ ᱫᱟᱜ ᱮᱫ ᱠᱚᱣᱟ, ᱥᱮᱠᱚ ᱟᱛᱟᱝ ᱫᱟᱨᱟᱢᱮᱫ ᱠᱚᱣᱟ, ᱥᱮ ᱢᱤᱢᱤᱫ ᱜᱚᱴᱮᱡ ᱠᱟᱛᱷᱟ ᱠᱚ ᱠᱩᱞᱤᱭᱮᱫ ᱠᱚᱣᱟ ᱟᱨ ᱩᱱᱠᱩ ᱠᱚ ᱡᱚᱵᱟᱵ ᱨᱩᱣᱟᱹᱲᱮᱫ ᱠᱟᱱᱟ᱾ ᱛᱚ ᱱᱚᱰᱮ ᱵᱚᱱ ᱵᱩᱡᱷᱟᱹᱣ ᱫᱟᱲᱮᱭᱟᱜ ᱠᱟᱱᱟ, ᱛᱚ ᱱᱚᱝᱠᱟ ᱦᱩᱭᱩᱜ ᱠᱟᱱᱟ, ᱪᱮᱫ ᱤᱭᱟᱹᱛᱮ ᱦᱩᱭᱩᱜ ᱠᱟᱱᱟ? ᱛᱚ ᱟᱵᱚ ᱵᱚᱱ ᱵᱟᱲᱟᱭ ᱜᱮᱭᱟ, ᱛᱚᱵᱮ ᱟᱵᱚ ᱢᱟ ᱯᱩᱨᱟᱹ ᱵᱟᱭᱵᱮᱞ ᱨᱮ ᱯᱟᱲᱦᱟᱣ ᱠᱟᱛᱮ ᱱᱤᱭᱟᱹ ᱵᱚᱱ ᱱᱤᱭᱟᱹ ᱢᱟᱵᱚᱱ ᱧᱟᱢ ᱠᱟᱜ ᱜᱮᱭᱟ᱾ ᱡᱤᱥᱩ ᱢᱟᱹᱥᱤ ᱟᱡ ᱨᱮᱱ ᱪᱮᱞᱟ ᱪᱮᱫ ᱢᱮᱛᱟᱜ ᱠᱚ ᱛᱟᱦᱮᱸ ᱠᱟᱱᱟ? ᱛᱚ ᱡᱤᱥᱩ ᱢᱟᱹᱥᱤ ᱟᱡ ᱨᱮᱱ ᱪᱮᱞᱟ ᱱᱚᱣᱟ ᱠᱟᱛᱷᱟᱭ ᱢᱮᱛᱟᱜ ᱠᱚ ᱛᱟᱦᱮᱸ ᱠᱟᱱᱟ, "ᱪᱮᱫ ᱟᱯᱮ ᱦᱚᱸᱯᱮ ᱵᱟᱹᱜᱤᱣᱟᱹᱧᱟ ᱥᱮ ᱪᱮᱫ?" ᱛᱚ ᱩᱱᱨᱮ ᱡᱤᱥᱩ ᱨᱮᱱ ᱪᱮᱞᱟ ᱠᱚ ᱨᱚᱲ ᱠᱮᱫᱟ, "ᱮ ᱯᱨᱚᱵᱷᱩ, ᱡᱟᱭᱡᱩᱜᱽ ᱡᱤᱭᱚᱱ ᱢᱟ ᱟᱢ ᱴᱷᱮᱱ ᱜᱮ ᱢᱮᱱᱟᱜ, ᱛᱚ ᱟᱞᱮ ᱫᱚ ᱟᱢ ᱪᱷᱟᱰᱟ ᱠᱟᱛᱮ ᱚᱠᱟ ᱥᱮᱫ ᱞᱮ ᱪᱟᱞᱟᱜᱼᱟ?" ᱚᱱᱟ ᱠᱟᱛᱷᱟ ᱠᱚ ᱨᱚᱲ ᱞᱮᱫᱟ᱾ ᱛᱚ ᱚᱱᱮ ᱚᱱᱠᱟ ᱞᱮᱠᱟ ᱛᱮᱜᱮ ᱡᱟᱦᱟᱸ ᱡᱤᱥᱩ ᱢᱟᱹᱥᱤ ᱱᱤᱛᱚᱜ ᱠᱚ ᱪᱷᱤᱵᱟᱝ ᱤᱫᱤ ᱠᱟᱱ, ᱥᱮ ᱡᱤᱥᱩ ᱢᱟᱹᱥᱤ ᱠᱷᱚᱱ ᱟᱹᱰᱤ ᱯᱷᱟᱨᱟᱠ ᱨᱮᱠᱚ ᱛᱟᱦᱮᱱ ᱠᱟᱱ, ᱫᱚ ᱪᱮᱫ ᱞᱮᱠᱟ ᱛᱮᱠᱚ ᱛᱟᱦᱮᱱ ᱠᱟᱱᱟ? ᱪᱮᱫᱟᱜ ᱡᱮ ᱩᱱᱤ ᱠᱷᱚᱱ ᱠᱚ ᱯᱷᱟᱨᱟᱠᱚᱜ ᱠᱟᱱᱟ᱾ ᱢᱟᱱᱮ ᱱᱚᱰᱮ ᱵᱚᱱ ᱵᱩᱡᱷᱟᱹᱣ ᱠᱟᱜ ᱠᱟᱱᱟ ᱩᱱᱠᱩ ᱠᱚ ᱦᱤᱱᱫᱩᱜ ᱠᱟᱱᱟ᱾ ᱛᱚ ᱡᱟᱦᱟᱱᱟᱜ ᱜᱮ ᱟᱵᱚ ᱵᱚᱱ ᱧᱮᱞ ᱞᱮᱠᱷᱟᱡ, ᱛᱚ ᱱᱚᱰᱮ ᱟᱵᱚ ᱵᱚᱱ ᱧᱮᱞ ᱞᱮᱠᱷᱟᱡ ᱥᱚᱝᱵᱤᱫᱷᱟᱱ ᱨᱮ ᱟᱵᱚ ᱵᱚᱱ ᱯᱟᱲᱦᱟᱣ ᱟᱠᱟᱫ ᱜᱮᱭᱟ ᱡᱟᱹᱱᱤᱡ, ᱛᱚ ᱟᱢ ᱡᱟᱦᱟᱸᱴᱟᱜ ᱫᱷᱚᱨᱚᱢ ᱜᱮ ᱟᱯᱱᱟᱨ, ᱛᱚ ᱟᱯᱱᱟᱨ ᱢᱮ᱾ ᱢᱮᱱᱠᱷᱟᱱ ᱱᱤᱭᱟᱹ ᱠᱟᱛᱷᱟ ᱟᱵᱚ ᱪᱮᱫ ᱡᱟᱹᱨᱩᱲ ᱵᱚᱱᱟ ᱥᱮ ᱵᱟᱰᱟᱭ ᱡᱟᱹᱨᱩᱲ ᱵᱚᱱᱟ᱾ ᱢᱮᱱᱠᱷᱟᱱ ᱤᱧ ᱡᱤᱥᱩ ᱢᱟᱹᱥᱤᱧ ᱟᱸᱜᱚᱪ ᱞᱮᱫᱮᱭᱟ, ᱟᱨ ᱡᱤᱥᱩ ᱢᱟᱹᱥᱤ ᱟᱯᱱᱟᱨ ᱠᱟᱛᱮ ᱟᱨᱦᱚᱸ ᱡᱩᱫᱤᱧ ᱦᱤᱱᱫᱩᱜᱼᱟ, ᱛᱚᱵᱮ ᱠᱷᱟᱱ ᱟᱵᱚ ᱚᱠᱟᱴᱟᱜ ᱠᱩᱨᱩᱥ ᱨᱮᱭᱟᱜ ᱪᱤᱱᱦᱟᱹ ᱥᱮ ᱢᱤᱫᱴᱮᱡ ᱫᱟᱜᱤ ᱟᱵᱚ ᱴᱷᱮᱡ ᱚᱱᱟ ᱫᱟᱜᱤ ᱛᱟᱦᱮᱱ ᱠᱟᱱ, ᱟᱵᱚᱨᱮ ᱫᱟᱜᱤ ᱛᱟᱦᱮᱱ ᱠᱟᱱ, ᱛᱚᱵᱮ ᱠᱷᱟᱱ ᱚᱱᱟ ᱢᱮᱴᱟᱜ ᱜᱮᱭᱟ? ᱵᱟᱝᱟ᱾ ᱭᱟ, ᱪᱮᱫᱟᱜ ᱵᱟᱝ ᱢᱮᱴᱟᱜᱼᱟ? ᱪᱮᱫᱟᱜ ᱡᱮ ᱚᱱᱟ ᱫᱚ ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱯᱮᱱᱮ ᱢᱤᱫ ᱤᱥᱚᱨᱟᱜ ᱧᱩᱛᱩᱢ ᱛᱮ ᱢᱤᱫᱴᱮᱡ ᱪᱤᱱᱦᱟᱹ ᱟᱢ ᱴᱷᱮᱡ ᱫᱟᱜᱤ ᱟᱠᱟᱱᱟ᱾ ᱛᱚ ᱚᱱᱟ ᱫᱟᱜᱤ ᱫᱚ ᱡᱟᱦᱟᱸ ᱞᱮᱠᱟᱭ ᱨᱮᱦᱚᱸ ᱵᱟᱝ ᱜᱮ ᱢᱟᱨᱟᱜᱼᱟ᱾ ᱛᱚᱵᱮ ᱠᱷᱟᱱ ᱱᱚᱰᱮ ᱟᱵᱚ ᱥᱚᱱᱛᱚᱨᱚᱜ ᱡᱟᱹᱨᱩᱲᱟ ᱟᱨ ᱦᱩᱸᱥᱤᱭᱟᱹᱨᱚᱜ ᱡᱟᱹᱨᱩᱲᱟ᱾ ᱡᱮᱞᱮᱠᱟᱛᱮ ᱱᱤᱛᱚᱜ ᱜᱷᱟᱨᱚᱸᱡᱽ ᱜᱷᱟᱨᱚᱸᱡᱽ, ᱟᱹᱛᱩ ᱟᱹᱛᱩ ᱥᱮ ᱫᱤᱥᱚᱢ ᱫᱤᱥᱚᱢ ᱨᱮ ᱱᱤᱛᱚᱜ ᱵᱚᱛᱚᱨᱟᱱᱟᱜ ᱠᱚ ᱦᱩᱭᱩᱜ ᱠᱟᱱᱟ, ᱧᱮᱞᱚᱜᱚᱜ ᱠᱟᱱᱟ᱾ ᱚᱱᱟ ᱠᱚ ᱧᱮᱞ ᱠᱟᱛᱮ ᱟᱵᱚᱨᱮᱱ ᱦᱚᱲ ᱱᱤᱭᱟᱹ ᱠᱚ ᱦᱩᱫᱤᱥᱟ, ᱵᱟᱝᱟ, ᱦᱤᱱᱫᱩ ᱨᱤᱧ ᱪᱟᱞᱟᱣ ᱞᱮᱱ ᱠᱷᱟᱡ ᱤᱧ ᱢᱟᱧ ᱵᱟᱧᱪᱟᱣ ᱜᱮᱭᱟ᱾ ᱛᱚ ᱚᱱᱟ ᱫᱚ ᱪᱮᱫ ᱞᱮᱠᱟᱛᱮ ᱵᱟᱧᱪᱟᱣ ᱠᱟᱱᱟ? ᱮᱱᱛᱮ ᱩᱱᱤ ᱫᱚ ᱫᱷᱟᱹᱨᱛᱤ ᱥᱮᱫ ᱞᱮᱠᱟᱛᱮ ᱵᱟᱧᱪᱟᱣ ᱠᱟᱱᱟ᱾ ᱢᱮᱱᱠᱷᱟᱱ ᱩᱱᱤ ᱫᱚ ᱢᱤᱫ ᱫᱤᱱ ᱦᱤᱞᱳᱜ ᱢᱟᱭ ᱜᱩᱡᱩᱜ ᱜᱮ, ᱟᱨ ᱜᱩᱡᱩᱜ ᱢᱟ ᱡᱟᱹᱨᱩᱲ ᱜᱮ᱾ ᱱᱚᱣᱟ ᱫᱷᱩᱲᱤ ᱫᱷᱟᱹᱨᱛᱤ ᱨᱮ ᱩᱱᱤ ᱠᱩᱞ ᱦᱚᱪᱚ ᱠᱟᱱᱟ, ᱛᱚᱵᱮ ᱠᱷᱟᱱ ᱩᱱᱤ ᱟᱨᱦᱚᱸ ᱨᱩᱣᱟᱹᱲ ᱦᱩᱭᱩᱜ ᱛᱟᱭᱟ᱾ ᱛᱚᱵᱮ ᱠᱷᱟᱱ ᱱᱤᱭᱟᱹ ᱠᱟᱛᱷᱟ ᱪᱤᱱᱛᱟᱹᱭ ᱡᱟᱹᱨᱩᱲᱟ ᱥᱮ ᱱᱤᱭᱟᱹ ᱠᱟᱛᱷᱟ ᱟᱵᱚ ᱫᱤᱥᱟᱹᱭ ᱡᱟᱹᱨᱩᱲᱟ᱾ ᱮᱱᱛᱮ ᱟᱵᱚ ᱡᱟᱦᱟᱸ ᱛᱤᱱᱟᱹᱜ ᱟᱵᱚ ᱵᱚᱱ ᱱᱚᱣᱟ ᱠᱚᱵᱚᱱ ᱪᱮᱠᱟᱭᱮᱫ ᱠᱟᱱ, ᱛᱚ ᱟᱵᱚ ᱢᱤᱫ ᱫᱤᱱ ᱦᱤᱞᱳᱜ ᱜᱚᱡ ᱛᱟᱭᱱᱚᱢ ᱟᱵᱚ ᱢᱟ ᱮᱸᱰᱮ ᱜᱮ ᱪᱟᱞᱟᱜ ᱡᱟᱹᱨᱩᱲ ᱛᱟᱵᱚᱱ᱾ ᱢᱮᱱᱠᱷᱟᱱ ᱟᱢ ᱚᱠᱟᱴᱟᱜ ᱵᱟᱯᱛᱤᱥᱢᱟ ᱛᱮᱢ ᱵᱟᱯᱛᱤᱥᱢᱟ ᱟᱠᱟᱱ, ᱱᱚᱣᱟ ᱵᱟᱯᱛᱤᱥᱢᱟ ᱛᱮ ᱢᱤᱫᱴᱮᱡ ᱪᱤᱱᱦᱟᱹ ᱩᱫᱩᱜᱚᱜ ᱛᱟᱢᱟ, ᱮᱱᱛᱮ ᱟᱢ ᱫᱚ ᱱᱚᱣᱟ ᱫᱷᱚᱨᱚᱢ ᱨᱮ ᱛᱟᱦᱮᱸ ᱠᱟᱛᱮ ᱟᱢ ᱫᱚᱢ ᱨᱩᱣᱟᱹᱲ ᱠᱟᱱᱟ ᱢᱮᱱᱛᱮ᱾ ᱟᱢ ᱫᱚ ᱡᱤᱥᱩ ᱢᱟᱹᱥᱤᱢ ᱟᱯᱱᱟᱨ ᱞᱮᱫᱮᱭᱟ, ᱟᱨᱦᱚᱸ ᱥᱮᱥ ᱨᱮ ᱡᱤᱥᱩ ᱢᱟᱹᱥᱤᱢ ᱪᱷᱤ ᱵᱟᱝ ᱠᱟᱫᱮᱭᱟ᱾ ᱛᱚᱵᱮ ᱠᱷᱟᱱ ᱟᱵᱚᱣᱟᱜ ᱵᱟᱧᱪᱟᱣ ᱫᱚ ᱪᱮᱫ ᱞᱮᱠᱟᱛᱮ ᱦᱩᱭ ᱫᱟᱲᱮ ᱠᱚᱜᱼᱟ? ᱚᱠᱟ ᱞᱮᱠᱟ ᱛᱮᱵᱚᱱ ᱵᱟᱧᱪᱟᱣ ᱫᱟᱲᱮ ᱠᱚᱜᱼᱟ? ᱮᱱᱛᱮ ᱡᱚᱛᱚᱣᱟᱜ ᱢᱟ ᱡᱤᱥᱩ ᱢᱟᱹᱥᱤ ᱴᱷᱮᱱ ᱜᱮ ᱡᱤᱢᱟᱹ ᱦᱚᱪᱚ ᱟᱠᱟᱱ᱾ ᱮᱱᱛᱮ ᱤᱥᱚᱨ ᱵᱟᱵᱟ ᱫᱚ ᱡᱤᱥᱩ ᱢᱟᱹᱥᱤ ᱜᱮ ᱡᱚᱛᱚᱣᱟᱜ ᱮ ᱡᱤᱢᱟᱹ ᱠᱟᱣᱫᱮᱭᱟ, ᱡᱟᱦᱟᱱᱟᱜ ᱜᱮ᱾ ᱛᱚ ᱱᱚᱰᱮ ᱟᱵᱚ ᱵᱚᱱ ᱧᱮᱞ ᱞᱮᱠᱷᱟᱡ ᱟᱨ ᱵᱚᱱ ᱦᱩᱫᱤᱥ ᱞᱮᱠᱷᱟᱡ, ᱮᱱᱛᱮ ᱡᱚᱦᱚᱱ 14:6 ᱨᱮ ᱢᱮᱱᱮᱫ ᱠᱟᱱ ᱞᱮᱠᱟ, ᱡᱤᱥᱩ ᱵᱮᱜᱚᱨ ᱛᱮ ᱦᱚᱲ ᱛᱮ ᱟᱨ ᱡᱤᱥᱩ ᱵᱮᱜᱚᱨ ᱛᱮ ᱥᱟᱹᱨᱤᱭᱟᱜ ᱛᱮᱫ, ᱟᱨ ᱡᱤᱥᱩ ᱵᱮᱜᱚᱨ ᱛᱮ ᱡᱤᱭᱚᱱ, ᱢᱟᱱᱮ ᱡᱟᱭᱡᱩᱜᱽ ᱡᱤᱭᱚᱱ, ᱚᱱᱟ ᱫᱚ ᱚᱠᱟᱴᱟᱜ ᱫᱷᱚᱨᱚᱢ ᱨᱮᱦᱚᱸ ᱵᱟᱹᱱᱩᱜᱼᱟ᱾ ᱪᱮᱫᱟᱜ ᱡᱮ ᱥᱟᱯᱷᱟ ᱥᱟᱹᱯᱷᱤ ᱚᱞ ᱠᱟᱱᱟ, ᱡᱟᱦᱟᱸᱭ ᱡᱤᱥᱩ ᱢᱟᱹᱥᱤ ᱠᱚ ᱪᱷᱤ ᱵᱟᱝ ᱫᱮ ᱠᱟᱱ, ᱱᱚᱣᱟ ᱫᱷᱩᱲᱤ ᱫᱷᱟᱹᱨᱛᱤ ᱨᱮ ᱛᱟᱦᱮᱱ ᱵᱷᱳᱨ ᱩᱱᱠᱩ ᱡᱤᱥᱩ ᱢᱟᱹᱥᱤ ᱠᱷᱚᱱ ᱠᱚ ᱯᱟᱹᱪ ᱩᱛᱟᱹᱨᱚᱜ ᱠᱟᱱ, ᱛᱚᱵᱮ ᱠᱷᱟᱱ ᱩᱱᱠᱩ ᱞᱟᱹᱜᱤᱫ ᱵᱟᱧᱪᱟᱣ ᱫᱚ ᱵᱟᱹᱱᱩᱜᱼᱟ᱾ ᱮᱱᱛᱮ ᱡᱟᱦᱟᱸᱭ ᱵᱟᱧᱪᱟᱜ ᱠᱟᱱ, ᱩᱱᱤ ᱫᱚ ᱡᱤᱥᱩ ᱢᱟᱹᱥᱤ ᱨᱮ ᱯᱟᱹᱛᱭᱟᱹᱣ ᱠᱟᱛᱮ ᱜᱮ, ᱡᱤᱥᱩ ᱢᱟᱹᱥᱤᱭᱟᱜ ᱠᱩᱨᱩᱥ ᱜᱚᱜ ᱠᱟᱛᱮ ᱜᱮ ᱩᱱᱤ ᱫᱚᱭ ᱵᱟᱧᱪᱟᱣ ᱠᱟᱱᱟ᱾ ᱟᱨ ᱚᱱᱟ ᱤᱭᱟᱹ ᱛᱮᱜᱮ ᱟᱵᱚ ᱡᱚᱛᱚ ᱦᱚᱲ ᱱᱤᱭᱟᱹ ᱜᱮ, ᱢᱤᱫ ᱫᱤᱱ ᱦᱤᱞᱳᱜ ᱤᱧᱟᱹᱜ ᱦᱚᱲᱢᱚ ᱢᱟ ᱮᱢᱱᱮ ᱨᱮᱦᱚᱸᱭ ᱜᱚᱡ ᱛᱤᱧ ᱜᱮ, ᱢᱮᱱᱠᱷᱟᱱ ᱟᱛᱢᱟ ᱛᱷᱚᱨᱮ ᱪᱤᱠᱟ ᱫᱟᱲᱮᱭᱟᱜᱼᱟᱭ? ᱟᱛᱢᱟ ᱪᱤᱠᱟ ᱫᱟᱲᱮᱭᱟᱛᱤᱧᱟ? ᱵᱟᱝᱜᱮ ᱪᱤᱠᱟ ᱫᱟᱲᱮᱭᱟᱜᱼᱟ᱾ ᱚᱱᱟᱛᱮ ᱟᱵᱚ ᱱᱤᱭᱟᱹ ᱜᱮ ᱜᱩᱱᱟᱹᱱᱚᱜ ᱡᱟᱹᱨᱩᱲ ᱛᱟᱵᱚᱱᱟ᱾ ᱟᱵᱚ ᱢᱟ ᱱᱚᱣᱟ ᱫᱷᱩᱲᱤ ᱫᱷᱟᱹᱨᱛᱤ ᱨᱮ ᱛᱟᱦᱮᱸ ᱠᱟᱛᱮ ᱢᱟ ᱢᱤᱫ ᱫᱤᱱ ᱦᱤᱞᱳᱜ ᱢᱟ ᱜᱩᱡᱩᱜ ᱢᱟ ᱡᱟᱹᱨᱩᱲ ᱜᱮ᱾ ᱟᱢ ᱡᱟᱦᱟᱸ ᱞᱮᱠᱟ ᱛᱮᱜᱮᱢ ᱜᱚᱡᱚᱜ, ᱮᱱᱨᱮᱦᱚᱸᱢ ᱜᱩᱡᱩᱜ ᱜᱮᱭᱟ᱾ ᱢᱮᱱᱠᱷᱟᱱ ᱱᱤᱭᱟᱹ ᱡᱤᱞ ᱥᱮ ᱱᱤᱭᱟᱹ ᱦᱚᱲᱢᱚ ᱫᱚ ᱥᱤᱨᱤᱯ ᱦᱟᱥᱟ ᱨᱮᱜᱮ ᱛᱚᱯᱟᱜᱼᱟ ᱥᱮ ᱦᱟᱥᱟ ᱨᱮᱜᱮ ᱥᱮᱭᱟᱜᱼᱟ᱾ ᱢᱮᱱᱠᱷᱟᱱ ᱟᱵᱚᱣᱟᱜ ᱟᱛᱢᱟ ᱡᱤᱣᱮᱫ ᱵᱮᱨᱮᱫᱚᱜᱼᱟ, ᱟᱨ ᱚᱱᱟ ᱟᱛᱢᱟ ᱪᱮᱫ ᱠᱟᱡᱽ ᱨᱮ ᱠᱟᱹᱢᱤ ᱫᱟᱲᱮᱭᱟᱜᱼᱟ, ᱚᱱᱟ ᱟᱵᱚ ᱪᱤᱱᱛᱟᱹᱭ ᱡᱟᱹᱨᱩᱲ ᱛᱟᱵᱚᱱᱟ᱾ ᱟᱨ ᱚᱱᱟ ᱤᱭᱟᱹ ᱛᱮᱜᱮ ᱡᱤᱥᱩ ᱢᱟᱹᱥᱤ ᱪᱮᱫ ᱮ ᱢᱮᱛᱟ ᱵᱚᱱ ᱠᱟᱱᱟ? ᱩᱱᱤ ᱵᱚᱛᱚᱨᱟᱭ ᱯᱮ, ᱚᱠᱟ ᱫᱚ ᱟᱯᱮᱭᱟᱜ ᱦᱚᱲᱢᱚ ᱦᱚᱸᱭ ᱱᱚᱥᱴᱚ ᱫᱟᱲᱮᱭᱟᱜ᱾ ᱩᱱᱤ ᱵᱚᱛᱚᱨᱟᱭ ᱯᱮ, ᱡᱟᱦᱟᱸ ᱫᱚ ᱡᱤᱣᱤ ᱟᱨ ᱟᱛᱢᱟ ᱵᱟᱱᱟᱨ ᱱᱚᱨᱚᱠ ᱥᱮᱸᱜᱮᱞ ᱨᱮ ᱱᱚᱥᱴᱚ ᱫᱟᱲᱮᱭᱟᱜ᱾ ᱢᱮᱱᱠᱷᱟᱱ ᱟᱵᱚ ᱚᱠᱚᱭ ᱵᱚᱛᱚᱨᱟᱭ ᱡᱟᱹᱨᱩᱲ ᱛᱟᱵᱚᱱᱟ? ᱱᱚᱰᱮ ᱟᱵᱚ ᱵᱚᱱ ᱦᱩᱫᱤᱥ ᱢᱟ, ᱟᱵᱚ ᱫᱚ ᱥᱤᱨᱤᱯ ᱤᱥᱥᱚᱨ ᱵᱟᱵᱟ ᱵᱚᱛᱚᱨᱟᱭ ᱡᱟᱹᱨᱩᱲ ᱛᱟᱵᱚᱱᱟ᱾ ᱪᱮᱫᱟᱜ ᱡᱮ ᱩᱱᱤ ᱜᱮ ᱡᱤᱣᱤ ᱮᱢᱚᱜ ᱠᱟᱱᱟ ᱟᱨ ᱩᱱᱤ ᱜᱮ ᱟᱵᱚᱣᱟᱜ ᱡᱤᱣᱤ ᱦᱚᱸᱭ ᱤᱫᱤ ᱨᱩᱣᱟᱹᱲ ᱫᱟᱲᱮᱭᱟᱜᱼᱟ᱾ ᱟᱭᱟᱜ ᱛᱤ ᱨᱮᱜᱮ ᱢᱮᱱᱟᱜᱼᱟ ᱡᱚᱛᱚ᱾ ᱛᱚ ᱚᱱᱟ ᱤᱭᱟᱹ ᱛᱮᱜᱮ ᱢᱮᱱᱮᱫ ᱠᱟᱱᱟ, ᱡᱟᱭᱜᱟ ᱡᱟᱭᱜᱟ ᱨᱮ ᱱᱚᱝᱠᱟᱱᱟᱜ ᱦᱩᱭᱩᱜᱼᱟ, ᱢᱮᱱᱠᱷᱟᱱ ᱱᱚᱣᱟ ᱠᱚ ᱤᱭᱟᱹ ᱛᱮᱫᱚ ᱟᱯᱮ ᱟᱞᱚᱯᱮ ᱵᱤᱞᱵᱤᱞᱟᱹᱣᱟ᱾ ᱚᱱᱟ ᱤᱭᱟᱹ ᱛᱮᱜᱮ ᱟᱵᱚ ᱛᱤᱸᱜᱩ ᱠᱮᱴᱮᱡ ᱛᱟᱦᱮᱱ ᱡᱟᱹᱨᱩᱲ ᱛᱟᱵᱚᱱᱟ᱾ ᱮᱱᱛᱮ ᱛᱤᱸᱜᱩ ᱠᱮᱴᱮᱡ ᱵᱚᱱ ᱛᱟᱦᱮᱸ ᱞᱮᱱ ᱠᱷᱟᱡ ᱟᱵᱚ ᱥᱟᱶᱛᱮ ᱡᱤᱥᱩ ᱢᱟᱹᱥᱤ ᱛᱟᱦᱮᱱᱟ᱾ ᱮᱱᱛᱮ ᱟᱵᱚ ᱢᱤᱫ ᱫᱤᱱ ᱦᱤᱞᱳᱜ ᱵᱤᱪᱟᱹᱨ ᱡᱟᱭᱜᱟ ᱨᱮ ᱟᱵᱚ ᱪᱮᱫ ᱵᱚᱱ ᱨᱚᱲᱟ ᱟᱨ ᱵᱟᱵᱚᱱ ᱨᱚᱲᱟ, ᱚᱱᱟ ᱵᱟᱵᱚᱛ ᱨᱮ ᱥᱚᱱᱚᱛ ᱟᱛᱢᱟ ᱟᱡ ᱜᱮᱭᱮ ᱪᱮᱫ ᱟᱵᱚᱱᱟ᱾ ᱚᱱᱟ ᱤᱭᱟᱹᱛᱮ ᱥᱚᱱᱚᱛ ᱟᱛᱢᱟ ᱛᱤᱱ ᱡᱚᱠᱷᱚᱡ ᱟᱵᱚ ᱨᱚᱨᱚᱲ ᱡᱟᱹᱨᱩᱲ ᱛᱟᱵᱚᱱᱟ, ᱡᱟᱦᱟᱸ ᱡᱟᱭᱜᱟ ᱨᱮᱜᱮ, ᱫᱚᱵᱟᱹᱴᱤ ᱠᱚᱨᱮ ᱥᱮ ᱢᱤᱢᱤᱫ ᱵᱟᱹᱭᱥᱤ ᱠᱚᱨᱮ ᱥᱮ ᱠᱟᱹᱛ ᱚᱲᱟᱜ ᱠᱚᱨᱮ ᱥᱮ ᱡᱟᱦᱟᱸ ᱡᱟᱭᱜᱟ ᱨᱮᱜᱮ ᱟᱢᱮ ᱵᱤᱪᱟᱹᱨ ᱢᱮᱭᱟ, ᱛᱚ ᱩᱱ ᱥᱚᱢᱚᱭ ᱨᱮ ᱥᱚᱱᱚᱛ ᱟᱛᱢᱟ ᱠᱷᱩᱫ ᱟᱡ ᱜᱮᱭᱮ ᱦᱤᱡᱩᱜᱼᱟ ᱟᱨ ᱟᱡ ᱜᱮᱭᱮ ᱨᱚᱲ ᱦᱚᱪᱚ ᱵᱚᱱᱟ, ᱪᱮᱫ ᱨᱚᱲ ᱡᱟᱹᱨᱩᱲᱟ ᱟᱨ ᱪᱮᱫ ᱫᱚ ᱵᱟᱝᱟ᱾ ᱛᱚ ᱚᱱᱟ ᱤᱭᱟᱹ ᱛᱮᱜᱮᱧ ᱢᱮᱱᱮᱫ ᱠᱟᱱᱟ, ᱟᱯᱮ ᱢᱟᱹᱥᱤ ᱨᱮᱱ ᱵᱤᱥᱣᱟᱹᱥᱤ ᱠᱚ ᱱᱚᱣᱟ ᱵᱷᱤᱰᱤᱭᱳ ᱯᱮ ᱧᱮᱞᱮᱫ ᱠᱟᱱ ᱠᱷᱟᱡ, ᱛᱚᱵᱮ ᱠᱷᱟᱱ ᱥᱟᱵᱫᱷᱟᱱ ᱟᱨ ᱦᱩᱸᱥᱤᱭᱟᱹᱨ ᱨᱮ ᱛᱟᱦᱮᱱ ᱛᱟᱵᱚᱱ ᱯᱮ᱾ ᱪᱮᱫᱟᱜ ᱡᱮ ᱟᱯᱮ ᱠᱚᱴᱷᱮᱱ ᱥᱮ ᱡᱚᱛᱚ ᱦᱚᱲ ᱠᱚᱴᱷᱮᱱ ᱱᱚᱝᱠᱟᱱᱟᱜ ᱦᱮᱡ ᱫᱟᱲᱮᱭᱟᱜᱼᱟ ᱟᱨ ᱟᱵᱚᱨᱮᱱ ᱦᱚᱲ ᱠᱚ ᱵᱩᱞᱟᱹᱣ ᱠᱚᱣᱟ᱾ ᱢᱮᱱᱠᱷᱟᱱ ᱱᱩᱠᱩ ᱠᱚ ᱨᱚᱲᱮᱫ ᱠᱟᱱᱟ, ᱟᱹᱰᱤ ᱢᱟᱨᱟᱝ ᱵᱷᱩᱞ ᱠᱚ ᱠᱟᱹᱢᱤ ᱟᱠᱟᱫᱟ᱾ ᱮᱱᱛᱮ ᱱᱩᱠᱩ ᱡᱟᱱᱟᱢ ᱫᱷᱚᱨᱚᱢ ᱠᱚ ᱵᱟᱹᱜᱤ ᱠᱟᱣᱫᱟ ᱟᱨ ᱤᱥᱟᱹᱭ ᱫᱷᱚᱨᱚᱢ ᱠᱚ ᱟᱯᱱᱟᱨ ᱠᱟᱫᱟ, ᱮᱱᱛᱮ ᱱᱚᱣᱟ ᱤᱥᱟᱹᱭ ᱫᱷᱚᱨᱚᱢ ᱫᱚ ᱵᱤᱫᱮᱥᱤ ᱫᱷᱚᱨᱚᱢ ᱠᱟᱱᱟ ᱢᱮᱱᱛᱮ ᱠᱚ ᱢᱮᱛᱟᱜ ᱠᱟᱱᱟ᱾ ᱢᱮᱱᱠᱷᱟᱱ ᱟᱵᱚ ᱵᱚᱱ ᱢᱮᱛᱟᱜ ᱠᱟᱱᱟ ᱥᱮ ᱵᱟᱝ, ᱚᱱᱟ ᱫᱚ ᱟᱵᱚ ᱠᱷᱩᱫ ᱵᱚᱱ ᱵᱟᱲᱟᱭᱟ᱾ ᱢᱮᱱᱠᱷᱟᱱ ᱚᱱᱠᱟᱱ ᱠᱟᱛᱷᱟ ᱩᱱᱠᱩ ᱠᱚ ᱨᱚᱲᱟ ᱟᱨ ᱩᱱᱠᱩᱣᱟᱜ ᱢᱤᱢᱤᱫ ᱜᱚᱴᱮᱡ ᱦᱮᱲᱮᱢ ᱠᱟᱛᱷᱟ ᱟᱵᱚ ᱛᱟᱞᱟ ᱨᱮᱠᱚ ᱡᱟᱹᱦᱤᱨᱟ ᱟᱨ ᱟᱵᱚᱨᱮᱱ ᱦᱚᱲ ᱠᱚ ᱵᱩᱞᱩᱜ ᱛᱟᱵᱚᱱᱟ᱾ ᱚᱱᱟᱛᱤᱧ ᱢᱮᱱᱮᱫ ᱠᱟᱱᱟ, ᱢᱟᱹᱥᱤ ᱨᱮ ᱢᱤᱥᱮᱥ ᱠᱚ, ᱩᱱᱠᱩᱣᱟᱜ ᱠᱟᱛᱷᱟ ᱞᱮᱠᱟᱛᱮ ᱵᱩᱞᱩᱜ ᱵᱟᱝ ᱡᱟᱹᱨᱩᱲᱟ᱾ ᱡᱟᱦᱟᱸ ᱛᱤᱱᱟᱹᱜ ᱦᱮᱲᱮᱢ ᱦᱮᱲᱮᱢᱮ ᱠᱟᱛᱷᱟᱭ ᱟᱨ ᱡᱟᱦᱟᱸ ᱞᱮᱠᱟᱱ ᱠᱟᱛᱷᱟ ᱜᱮ ᱨᱚᱲ ᱦᱚᱪᱚᱣᱟᱱ, ᱢᱮᱱᱠᱷᱟᱱ ᱥᱤᱨᱯ ᱟᱵᱚ ᱫᱚ ᱵᱟᱭᱵᱮᱞ ᱨᱮ ᱚᱞ ᱟᱠᱟᱱ ᱚᱱᱟ ᱫᱷᱮᱭᱟᱱ ᱡᱟᱹᱨᱩᱲ ᱛᱟᱵᱚᱱᱟ᱾ ᱛᱚ ᱚᱱᱟ ᱤᱭᱟᱹᱛᱮᱧ ᱢᱮᱱᱮᱫ ᱠᱟᱱᱟ, ᱛᱮᱦᱮᱧᱟᱜ ᱵᱷᱤᱰᱤᱭᱳ ᱨᱮ ᱡᱟᱦᱟᱸ ᱛᱤᱱᱟᱹᱜ ᱯᱮ ᱧᱮᱞ ᱫᱟᱲᱮᱭᱟᱜ ᱠᱟᱱ, ᱛᱚ ᱠᱤᱪᱷᱩᱜᱟᱱ ᱠᱟᱛᱷᱟ ᱟᱯᱮ ᱢᱚᱱᱮ ᱨᱮ ᱯᱟᱥᱮᱡ ᱯᱮ ᱩᱭᱦᱟᱹᱨᱮᱫ ᱠᱟᱱᱟ, ᱯᱟᱥᱮᱡ ᱱᱚᱝᱠᱟᱱᱟᱜ ᱟᱞᱮ ᱠᱚ ᱛᱟᱞᱟᱨᱮ ᱦᱮᱡ ᱫᱟᱲᱮᱭᱟᱜᱼᱟ᱾ ᱟᱫᱚ ᱦᱮᱡ ᱫᱚ ᱦᱤᱡᱩᱜ ᱜᱮᱭᱟ ᱱᱟᱦᱟᱜ, ᱚᱠᱟ ᱦᱤᱞᱳᱜ ᱪᱚᱝ ᱟᱪᱠᱟ ᱛᱮ ᱦᱤᱡᱩᱜᱼᱟ᱾ ᱮᱱᱛᱮ ᱢᱤᱫᱴᱮᱡ ᱟᱵᱚ ᱵᱚᱱ ᱵᱟᱲᱟᱭ ᱜᱮᱭᱟ, ᱠᱩᱢᱵᱽᱲᱩ ᱫᱚ ᱵᱚᱞᱮ ᱚᱠᱟ ᱦᱤᱞᱳᱜ ᱦᱤᱡᱩᱜᱼᱟ ᱩᱱ ᱦᱤᱞᱳᱜ ᱫᱚ ᱟᱢ ᱵᱟᱢ ᱵᱟᱲᱟᱭᱟ᱾ ᱛᱚ ᱚᱱᱮ ᱚᱱᱠᱟᱱᱟᱜ ᱠᱟᱱ ᱜᱮᱭᱟ, ᱚᱠᱟ ᱦᱤᱞᱳᱜ ᱪᱚᱝ ᱟᱢᱮ ᱨᱩᱣᱟᱹᱲ ᱦᱚᱪᱚ ᱢᱮᱭᱟ, ᱩᱱ ᱦᱤᱞᱳᱜ ᱫᱚ ᱟᱢ ᱨᱚᱲ ᱨᱮᱭᱟᱜ ᱤᱭᱟᱹ ᱦᱚᱸ, ᱟᱹᱛ ᱦᱚᱸ ᱵᱟᱢ ᱧᱟᱢᱟ᱾ ᱚᱱᱮ ᱚᱱᱠᱟ ᱦᱩᱭᱩᱜ ᱛᱟᱵᱚᱱᱟ᱾ ᱛᱚ ᱴᱷᱤᱠ ᱜᱮᱭᱟ, ᱚᱱᱠᱟ ᱡᱟᱛᱮ ᱟᱞᱚ ᱦᱩᱭᱩᱜ ᱢᱟ, ᱚᱱᱟ ᱞᱟᱹᱜᱤᱫ ᱛᱮ ᱟᱵᱚ ᱡᱟᱫᱟ ᱠᱮ ᱡᱟᱫᱟ ᱟᱵᱚ ᱠᱚᱭ ᱵᱤᱱᱛᱤ ᱨᱮᱵᱚᱱ ᱫᱤᱥᱟᱹ ᱠᱚᱣᱟ, ᱡᱟᱛᱮ ᱱᱚᱝᱠᱟᱱᱟᱜ ᱫᱚ ᱟᱞᱚ ᱦᱩᱭᱩᱜ᱾ ᱛᱚ ᱢᱟᱹᱥᱤ ᱨᱮ ᱢᱤᱥᱮᱥ ᱠᱚ, ᱛᱮᱦᱮᱧᱟᱜ ᱵᱷᱤᱰᱤᱭᱳ ᱨᱮ ᱡᱟᱦᱟᱸ ᱛᱤᱱᱟᱹᱜ ᱵᱚᱱ ᱧᱮᱞ ᱫᱟᱲᱮᱭᱟᱜ ᱠᱟᱱᱟ, 1.5 ᱥᱟᱞ ᱵᱚᱪᱷᱚᱨ ᱦᱟᱹᱵᱤᱡ ᱩᱱᱠᱩ ᱤᱥᱟᱹᱭ ᱨᱮ ᱠᱚ ᱛᱟᱦᱮᱸ ᱠᱟᱱᱟ, ᱟᱨ ᱤᱥᱟᱹᱭ ᱨᱮ ᱛᱟᱦᱮᱸ ᱠᱟᱛᱮ ᱜᱮ ᱩᱱᱠᱩ ᱱᱤᱛᱚᱜ ᱠᱚ ᱨᱩᱣᱟᱹᱲ ᱠᱮᱫ ᱠᱚᱣᱟ᱾ ᱛᱚ ᱚᱱᱟ ᱤᱭᱟᱹᱛᱤᱧ ᱢᱮᱱᱮᱫ ᱠᱟᱱᱟ, ᱛᱚ ᱟᱵᱚ ᱫᱚ ᱥᱤᱨᱯ ᱟᱵᱚ 10 ᱵᱚᱪᱷᱚᱨ ᱜᱮ ᱦᱩᱭ ᱦᱚᱪᱚᱣᱟᱱ ᱜᱮ, 15 ᱵᱚᱪᱷᱚᱨ ᱦᱩᱭ ᱦᱚᱪᱚᱣᱟᱱ ᱜᱮ, 20 ᱵᱚᱪᱷᱚᱨ ᱦᱩᱭ ᱦᱚᱪᱚᱣᱟᱱ ᱜᱮ, ᱢᱮᱱᱠᱷᱟᱱ ᱟᱵᱚ ᱨᱩᱣᱟᱹᱲ ᱵᱚᱱ ᱞᱟᱹᱜᱤᱫ ᱛᱮᱠᱚ ᱜᱚᱴᱟᱭᱟ᱾ ᱛᱚ ᱚᱱᱟ ᱤᱭᱟᱹᱛᱤᱧ ᱢᱮᱱᱮᱫ ᱠᱟᱱᱟ, ᱥᱟᱵᱫᱷᱟᱱ ᱨᱟᱦᱚ᱾ ᱛᱚ ᱚᱱᱟ ᱤᱭᱟᱹ ᱛᱮᱜᱮ ᱛᱮᱦᱮᱧ ᱱᱩᱠᱩ ᱠᱷᱚᱡ ᱟᱵᱚ ᱫᱚ ᱯᱟᱹᱪ ᱨᱮᱵᱚᱱ ᱛᱟᱦᱮᱱ ᱢᱟ᱾ ᱛᱚ ᱢᱟᱹᱥᱤ ᱨᱮ ᱢᱤᱥᱮᱥ ᱠᱚ, ᱛᱮᱦᱮᱧᱟᱜ ᱵᱷᱤᱰᱤᱭᱳ ᱫᱚᱵᱚᱱ ᱥᱚᱴ ᱠᱟᱜ ᱠᱟᱱᱟ᱾ ᱚᱱᱠᱟ ᱜᱮ ᱮᱴᱟᱜ ᱵᱷᱤᱰᱤᱭᱳ ᱨᱮᱵᱚᱱ ᱧᱟᱯᱟᱢ ᱠᱟᱱᱟ᱾ ᱢᱟ ᱥᱟᱱᱟᱢ ᱠᱚᱜᱮ ᱡᱤᱥᱩ ᱢᱟᱨᱟᱝ᱾